ᱛᱟᱺᱰᱤ ᱜᱚᱫᱟᱢ, ᱱᱚᱣᱟ ᱫᱚ ᱢᱤᱫᱴᱮᱡ ᱥᱟᱱᱛᱷᱟᱞᱤ ᱮᱞᱵᱟᱢ ᱨᱮᱱᱟᱜ ᱧᱩᱛᱩᱢ ᱠᱟᱱᱟ, ᱡᱟᱦᱟᱸ ᱵᱷᱤᱰᱤᱭᱳ ᱫᱚᱵᱚᱱ ᱧᱮᱞ ᱧᱟᱢᱟ ᱦᱟᱸᱜ ᱥᱤᱯᱨᱟ ᱯᱷᱤᱞᱢ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱱᱚᱣᱟ ᱵᱷᱤᱰᱤᱭᱳ ᱨᱮᱫᱚ ᱵᱚᱱ ᱧᱮᱞ ᱧᱟᱢᱮᱭᱟ ᱦᱟᱸᱜ ᱠᱚᱝᱠᱟᱭᱤᱱᱟᱹᱧ ᱜᱤᱫᱟᱹᱨᱮ, ᱡᱟᱦᱟᱸᱭᱴᱟᱜ ᱦᱤᱨᱳ ᱢᱮᱱᱟᱭᱟ ᱩᱱᱤ ᱦᱤᱨᱳ ᱜᱮᱵᱚᱱ ᱧᱮᱞ ᱧᱟᱢᱮᱭᱟ᱾ ᱛᱚ ᱟᱯᱮ ᱠᱚᱢᱮᱱᱴ ᱥᱮᱠᱥᱚᱱ ᱨᱮ ᱯᱷᱟᱴᱟᱯᱷᱟᱴ ᱠᱚᱢᱮᱱᱴ ᱯᱮ ᱚᱠᱚᱭᱴᱟᱜ ᱦᱤᱨᱳ ᱠᱟᱱ ᱛᱟᱵᱚᱱᱟᱭ᱾ ᱫᱚᱥᱟᱨ ᱡᱟᱦᱟᱸ ᱵᱷᱤᱰᱤᱭᱳ ᱦᱩᱭᱩᱜ ᱠᱟᱱᱟ, ᱚᱱᱟ ᱵᱷᱤᱰᱤᱭᱳ ᱫᱚ ᱦᱩᱭᱩᱜ ᱠᱟᱱᱟ ᱮᱞᱤᱭᱟᱥ ᱢᱟᱨᱟᱱᱰᱤ ᱟᱨ ᱥᱟᱵᱱᱟᱢᱟ, ᱟᱨ ᱱᱚᱣᱟ ᱨᱮᱱ ᱥᱤᱝᱜᱟᱨ ᱫᱚ ᱠᱟᱱᱟ ᱠᱤᱱ ᱥᱴᱤᱯᱷᱟᱱ ᱴᱩᱰᱩ ᱟᱨ ᱢᱚᱧᱡᱩ ᱢᱩᱨᱢᱩ᱾ ᱱᱚᱣᱟ ᱵᱷᱤᱰᱤᱭᱳ ᱫᱚᱵᱚᱱ ᱧᱮᱞ ᱧᱟᱢᱟ ᱱᱚᱱᱫᱚᱱ ᱢᱩᱨᱢᱩ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱱᱚᱣᱟ ᱨᱮᱱ ᱥᱤᱝᱜᱟᱨ ᱡᱮᱭᱥᱮ ᱠᱤ ᱞᱟᱹᱭ ᱠᱮᱫᱟ ᱥᱴᱤᱯᱷᱟᱱ ᱫᱟ ᱠᱟᱱᱟᱭ ᱟᱨ ᱢᱚᱧᱡᱩ ᱫᱤ ᱠᱟᱱᱟᱭ᱾ ᱛᱚ ᱠᱟᱯᱷᱤ ᱡᱚᱵᱚᱨᱫᱚᱥᱛ ᱵᱷᱤᱰᱤᱭᱳ ᱦᱩᱭᱩᱜᱼᱟ, ᱪᱮᱫᱟᱜ ᱥᱮ ᱟᱯᱮ ᱡᱚᱛᱚ ᱦᱚᱲ ᱯᱮ ᱵᱟᱲᱟᱭ ᱜᱮᱭᱟ ᱡᱟᱦᱟᱸᱴᱟᱜ ᱢᱤᱭᱩᱡᱤᱠ ᱥᱴᱤᱯᱷᱟᱱ ᱴᱩᱰᱩ ᱟᱨ ᱯᱚᱨᱤᱛᱳᱥ ᱢᱤᱞᱟᱹᱣ ᱠᱟᱛᱮ ᱠᱤᱱ ᱛᱮᱭᱟᱨᱟ, ᱚᱱᱟ ᱢᱤᱭᱩᱡᱤᱠ ᱛᱤᱱᱟᱹᱜ ᱡᱚᱵᱚᱨᱫᱚᱥᱛ ᱛᱟᱦᱮᱱᱟ᱾ ᱢᱤᱫᱴᱮᱡ ᱵᱚᱭᱦᱟ ᱠᱚᱢᱮᱱᱴ ᱞᱮᱫᱟ ᱠᱤ 17 ᱢᱤᱞᱤᱭᱚᱱ ᱵᱷᱤᱭᱩ ᱪᱟᱞᱟᱜᱼᱟ, ᱛᱚ ᱦᱩᱭ ᱫᱟᱲᱮᱭᱟᱜᱼᱟ ᱱᱚᱣᱟ ᱠᱷᱚᱱ ᱡᱟᱫᱟ ᱦᱚᱸ ᱪᱟᱞᱟᱜᱼᱟ᱾ ᱛᱮᱥᱟᱨ ᱡᱟᱦᱟᱸ ᱵᱷᱤᱰᱤᱭᱳ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱨᱳᱢᱤᱭᱳ ᱵᱟᱥᱠᱮ ᱟᱨ ᱯᱩᱱᱟᱢ ᱥᱚᱨᱮᱱᱟᱜ, ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚ ᱠᱟᱱᱟ ᱯᱨᱮᱢ ᱨᱳᱜᱽ᱾ ᱯᱨᱮᱢ ᱨᱳᱜᱤ ᱫᱚ ᱞᱟᱦᱟᱨᱮ ᱩᱰᱩᱠ ᱪᱩᱠᱟᱹᱣ ᱞᱮᱱᱟ, ᱡᱟᱦᱟᱸ ᱨᱮ ᱞᱟᱠᱷᱟᱱ ᱫᱟ ᱵᱚᱱ ᱧᱮᱞ ᱞᱮᱫᱮᱭᱟ, ᱟᱨ ᱞᱟᱠᱷᱟᱱ ᱫᱟ ᱡᱟᱦᱟᱸ ᱚᱱᱟ ᱵᱷᱤᱰᱤᱭᱳ ᱩᱰᱩᱠ ᱞᱮᱫᱟ, ᱚᱱᱟ ᱨᱮᱱ ᱰᱟᱭᱨᱮᱠᱴᱚᱨ ᱫᱚ ᱛᱟᱦᱮᱸ ᱞᱮᱱᱟ ᱪᱷᱳᱴᱩ ᱞᱳᱦᱟᱨ ᱥᱟᱨ, ᱟᱨ ᱱᱚᱣᱟ ᱨᱮᱱ ᱰᱟᱭᱨᱮᱠᱴᱚᱨ ᱦᱚᱸ ᱠᱟᱱ ᱜᱮᱭᱟ ᱪᱷᱳᱴᱩ ᱞᱳᱦᱟᱨ ᱥᱟᱨ ᱜᱮ᱾ ᱛᱚ ᱠᱟᱯᱷᱤ ᱡᱚᱵᱚᱨᱫᱚᱥᱛ ᱵᱷᱤᱰᱤᱭᱳ ᱦᱩᱭᱩᱜᱼᱟ ᱦᱟᱸᱜ, ᱟᱨ ᱱᱚᱣᱟ ᱨᱮ ᱡᱮᱭᱥᱮ ᱯᱩᱱᱟᱢ ᱥᱚᱨᱮᱱ ᱢᱮᱱᱟᱭᱟ, ᱛᱚ ᱪᱮᱫ ᱞᱮᱠᱟ ᱱᱚᱣᱟ ᱵᱷᱤᱰᱤᱭᱳ ᱠᱚ ᱠᱨᱤᱭᱮᱴᱤᱵᱷ ᱠᱚ ᱵᱮᱱᱟᱣ ᱠᱟᱜᱼᱟ, ᱚᱱᱟ ᱫᱚ ᱪᱟᱞᱟᱣ ᱠᱟᱛᱮ ᱵᱟᱫ ᱜᱮ ᱧᱮᱞᱚᱜᱼᱟ᱾ ᱱᱚᱣᱟ ᱨᱮᱱᱟᱜ ᱯᱷᱩᱞ ᱵᱷᱤᱰᱤᱭᱳ ᱨᱤᱞᱤᱡᱽ ᱞᱮᱱ ᱜᱮ, ᱪᱮᱫᱟᱜ ᱥᱮ ᱯᱨᱳᱢᱳ ᱨᱮᱫᱚ ᱦᱟᱸᱰᱮ ᱱᱟᱰᱮ ᱠᱷᱚᱱ ᱠᱟᱴ ᱠᱟᱛᱮ ᱠᱚ ᱩᱫᱩᱜ ᱮᱫᱟ᱾ ᱛᱚ ᱵᱚᱦᱩᱛ ᱡᱚᱵᱚᱨᱫᱚᱥᱛ ᱵᱷᱤᱰᱤᱭᱳ ᱠᱟᱱᱟ᱾ ᱱᱚᱣᱟ ᱵᱷᱤᱰᱤᱭᱳ ᱫᱚ ᱡᱮᱭᱥᱮ ᱠᱤᱧ ᱞᱟᱹᱭᱟᱫ ᱯᱮᱭᱟ ᱚᱠᱟᱴᱟᱜ ᱤᱭᱩᱴᱩᱵᱽ ᱪᱮᱱᱮᱞ ᱨᱮ ᱨᱤᱞᱤᱡᱚᱜᱼᱟ, ᱥᱳᱱᱟ ᱫᱤᱥᱚᱢ ᱯᱨᱚᱰᱟᱠᱥᱚᱱ ᱤᱭᱩᱴᱩᱵᱽ ᱪᱮᱱᱮᱞ ᱨᱮ ᱱᱚᱣᱟ ᱵᱷᱤᱰᱤᱭᱳ ᱫᱚᱵᱚᱱ ᱧᱮᱞ ᱧᱟᱢᱟ ᱦᱟᱸᱜ᱾ ᱱᱚᱣᱟ ᱨᱮᱱ ᱥᱤᱝᱜᱟᱨ ᱫᱚ ᱠᱟᱱᱟ ᱠᱤᱱ ᱜᱚᱝᱜᱟᱫᱷᱚᱨ ᱟᱨ ᱯᱚᱨᱟᱭᱱᱤ, ᱡᱟᱦᱟᱸ ᱯᱚᱨᱟᱭᱱᱤ ᱫᱚ ᱠᱟᱯᱷᱤ ᱡᱟᱫᱟ ᱢᱤᱫ ᱴᱟᱭᱤᱢ ᱨᱮ ᱱᱟᱢ ᱵᱷᱟᱭᱨᱟᱞ ᱞᱮᱱ ᱛᱟᱭᱟ, ᱛᱚ ᱩᱱᱤ ᱯᱚᱨᱟᱭᱱᱤ ᱠᱟᱱ ᱜᱮᱭᱟ᱾ ᱛᱚ ᱪᱟᱞᱟᱜ ᱯᱮ ᱟᱨ ᱱᱚᱣᱟ ᱵᱷᱤᱰᱤᱭᱳ ᱯᱷᱟᱴᱟᱯᱷᱟᱴ ᱧᱮᱞ ᱛᱟᱵᱚᱱ ᱯᱮ᱾ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱤᱧᱟᱹᱜ ᱱᱤᱛ ᱦᱟᱹᱵᱤᱡ ᱯᱮ ᱧᱮᱞ ᱠᱮᱫᱟ, ᱟᱨ ᱱᱚᱝᱠᱟ ᱜᱮ ᱥᱟᱱᱛᱷᱟᱞᱤ ᱨᱮᱱᱟᱜ ᱟᱯᱰᱮᱴ ᱵᱟᱲᱟᱭ ᱞᱟᱹᱜᱤᱫ ᱛᱮ ᱤᱧᱟᱹᱜ ᱪᱮᱱᱮᱞ ᱡᱟᱹᱨᱩᱲ ᱯᱮ ᱥᱟᱵᱥᱠᱨᱟᱭᱤᱵ ᱠᱟᱜᱼᱟ᱾